ᱦᱟᱭ, ᱦᱮᱞᱳ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱥᱟᱱᱟᱢ ᱠᱚ ᱱᱟᱯᱟᱭ ᱨᱮ ᱢᱮᱱᱟᱜ ᱯᱮᱭᱟ᱾ ᱟᱨ ᱟᱹᱞᱤᱧ ᱦᱟᱸᱜ ᱱᱟᱥᱮᱱᱟᱜ ᱞᱤᱧ ᱰᱮᱢᱮᱡᱽ ᱧᱚᱜ ᱟᱠᱟᱱᱟ, ᱢᱟᱱᱮ ᱢᱮᱱᱫᱚ ᱨᱟᱵᱟᱝ ᱨᱩᱣᱟᱹ ᱞᱮᱠᱟ ᱱᱟᱦᱟᱜ ᱧᱟᱢ ᱟᱠᱟᱫ ᱞᱤᱧᱟ, ᱠᱷᱩᱜ ᱢᱟᱸᱫᱟ ᱠᱚ᱾ ᱟᱨ ᱟᱹᱛᱩ ᱫᱤᱥᱚᱢ ᱥᱮᱫ ᱠᱷᱚᱱ ᱫᱚᱵᱚᱱ ᱦᱮᱡ ᱨᱩᱣᱟᱹᱲᱮᱱᱟ, ᱦᱩᱭᱮᱱᱟ, ᱵᱟᱨᱥᱤᱧ ᱦᱩᱭᱮᱱᱟ᱾ ᱟᱨ ᱟᱹᱰᱤ ᱡᱳᱨ ᱵᱤᱸᱰᱟᱹ ᱨᱟᱠᱟᱵ ᱠᱟᱹᱢᱤ ᱦᱩᱭᱮᱱᱟ, ᱚᱱᱟᱛᱮ ᱯᱟᱞᱮᱱᱚᱜ ᱨᱟᱵᱟᱝ ᱨᱩᱣᱟᱹ ᱠᱚ ᱵᱚᱱ ᱟᱨᱡᱟᱣᱟᱱᱟ᱾ ᱛᱮᱦᱮᱧ ᱫᱚ ᱱᱟᱦᱟᱜ ᱴᱷᱤᱠ ᱫᱷᱟᱨᱟ ᱜᱮ᱾ ᱦᱚᱞᱟ ᱢᱟᱦᱱᱫᱮᱨ ᱠᱚᱫᱚ ᱠᱟᱹᱡ ᱟᱹᱰᱤ ᱡᱳᱨ ᱨᱩᱣᱟᱹ ᱨᱟᱵᱟᱝ ᱛᱟᱦᱮᱸ ᱠᱟᱱᱟ᱾ ᱨᱟᱱ ᱠᱚ ᱡᱚᱢ ᱵᱟᱲᱟ ᱠᱟᱛᱮ ᱱᱟᱦᱟᱜ ᱵᱚᱱ ᱴᱷᱤᱠ ᱧᱚᱜ ᱟᱠᱟᱱᱟ᱾ ᱨᱟᱱ ᱡᱚᱢ ᱫᱚ ᱠᱚᱱᱴᱤᱱᱤᱭᱩ ᱪᱟᱹᱞᱩ ᱟᱠᱟᱱ ᱜᱮᱭᱟ᱾ ᱟᱨ ᱱᱟᱛᱮ ᱨᱮ ᱢᱟᱰᱟᱢ ᱪᱮᱫ ᱮ ᱪᱤᱠᱟᱹᱭᱮᱫᱼᱟ ᱠᱤᱪᱮᱱ ᱥᱮᱫ ᱨᱮ? ᱪᱮᱫ ᱮᱢ ᱪᱤᱠᱟᱹᱭᱮᱫᱼᱟ? ᱡᱚᱦᱟᱨ ᱜᱮ ᱥᱟᱱᱟᱢ ᱠᱚ᱾ ᱟᱨ ᱤᱧ ᱦᱚᱸ ᱛᱟᱵᱚᱱ ᱠᱷᱩᱜ ᱢᱟᱸᱫᱟ ᱜᱮ ᱧᱟᱢ ᱟᱠᱟᱫᱤᱧᱟ, ᱟᱨ ᱪᱤᱠᱟᱹᱭᱟᱢ? ᱵᱤᱸᱰᱟᱹ ᱨᱟᱠᱟᱵ ᱛᱮ ᱚᱱᱟ ᱵᱟᱹᱭᱦᱟᱹᱲ ᱥᱚᱠᱲᱟ ᱨᱮ ᱫᱟᱜ ᱪᱮᱛᱟᱱ ᱨᱮ ᱥᱮ? ᱵᱟᱨᱥᱤᱧ ᱡᱟᱦᱟᱸ ᱫᱟᱜ ᱪᱮᱛᱟᱱ ᱨᱮᱵᱚᱱ ᱠᱟᱹᱢᱤ ᱠᱮᱜᱼᱟ, ᱚᱱᱟ ᱨᱮᱱᱟᱜ ᱯᱨᱚᱵᱷᱟᱵᱽ ᱱᱚᱣᱟ᱾ ᱥᱮᱛᱟᱜ ᱥᱮᱛᱟᱜ ᱥᱚᱢᱚᱭ ᱛᱟᱵᱚᱱ, ᱟᱨ ᱱᱚᱜᱼᱚᱭ ᱠᱤᱪᱮᱱ ᱨᱮ ᱱᱟᱦᱟᱜ ᱢᱤᱱᱟᱹᱧᱟ, ᱟᱨ ᱱᱚᱛᱮ ᱨᱮ ᱱᱚᱜᱼᱚᱭ ᱜᱮᱫ ᱴᱷᱤᱠ ᱟᱠᱟᱫ ᱟᱹᱧ᱾ ᱥᱩᱯ ᱱᱟᱦᱟᱜ ᱛᱮᱭᱟᱨ ᱞᱟᱹᱜᱤᱫ, ᱵᱷᱮᱡᱽ ᱥᱩᱯ᱾ ᱜᱟᱡᱚᱨ, ᱵᱤᱢ, ᱠᱮᱯᱥᱤᱠᱟᱢ ᱠᱚ ᱟᱨ ᱱᱚᱜᱼᱚᱭ ᱵᱤᱴ ᱠᱚ ᱱᱟᱦᱟᱜ, ᱚᱱᱟ ᱱᱟᱦᱟᱜ ᱥᱩᱯ ᱤᱧ ᱵᱮᱱᱟᱣ ᱞᱟᱹᱜᱤᱫ ᱱᱟᱦᱟᱜ ᱜᱮᱫ ᱴᱷᱤᱠ ᱟᱠᱟᱫ ᱟᱹᱧ᱾ ᱟᱫᱚ ᱟᱹᱣᱨᱤᱧᱟ ᱱᱟᱦᱟᱜ ᱵᱮᱱᱟᱣ, ᱵᱮᱱᱟᱣ ᱞᱟᱹᱜᱤᱫ ᱤᱧ ᱟᱨ 10 ᱢᱤᱱᱤᱴ ᱜᱟᱱ ᱞᱟᱜᱟᱜᱼᱟ᱾ ᱟᱨ ᱱᱚᱛᱮ ᱨᱮᱫᱚ ᱥᱤᱢ ᱠᱟᱴᱟ᱾ ᱥᱤᱢ ᱠᱟᱴᱟ ᱱᱟᱦᱟᱜ ᱞᱮᱴᱚ ᱧᱚᱜ ᱦᱩᱭᱩᱜᱼᱟ᱾ ᱱᱚᱣᱟ ᱫᱚ ᱱᱟᱦᱟᱜ ᱞᱮᱴᱚᱭ ᱞᱟᱹᱜᱤᱫ ᱤᱧ᱾ ᱛᱚ ᱱᱚᱣᱟ ᱠᱚ ᱞᱟᱹᱜᱤᱫ ᱜᱮ ᱱᱟᱦᱟᱜ ᱵᱮᱵᱚᱥᱛᱷᱟ ᱵᱟᱲᱟᱭᱮᱫ ᱟᱹᱧ ᱱᱟᱦᱟᱜ, ᱪᱮᱫ ᱠᱚᱧ ᱞᱟᱜᱟᱣᱟ, ᱚᱱᱟ ᱠᱚ ᱜᱮᱫ ᱵᱟᱲᱟ ᱦᱩᱭ ᱠᱮᱜ ᱟᱹᱧ᱾ ᱟᱨ ᱱᱚᱣᱟ ᱞᱟᱹᱜᱤᱫ ᱱᱟᱦᱟᱜ ᱯᱮᱸᱭᱟᱡᱽ ᱨᱟᱹᱥᱩᱱ ᱠᱚ ᱩᱨ ᱵᱟᱲᱟ ᱦᱩᱭᱩᱜᱼᱟ, ᱛᱟᱨᱯᱚᱨᱮ ᱤᱥᱤᱱ ᱯᱮᱸᱭᱟᱡᱽ ᱢᱟᱢ ᱤᱭᱟᱹ ᱟᱠᱟᱫ ᱫᱚ, ᱜᱮᱫ ᱴᱷᱤᱠ ᱟᱠᱟᱫ ᱫᱚ᱾ ᱦᱳᱭ, ᱛᱚᱵᱮ, ᱟᱨ ᱨᱟᱹᱥᱩᱱ, ᱯᱮᱸᱭᱟᱡᱽ ᱱᱟᱦᱟᱜ᱾ ᱨᱟᱹᱥᱩᱱ ᱜᱮᱫ ᱴᱷᱤᱠ ᱟᱨ ᱟᱠᱟᱫ ᱫᱚ ᱨᱟᱹᱥᱩᱱ᱾ ᱱᱚᱜᱼᱚᱭ ᱛᱚᱵᱮ, ᱟᱫᱚ ᱟᱹᱣᱨᱤᱧ ᱨᱤᱫᱟ᱾ ᱚᱱᱟ ᱥᱩᱯ ᱞᱟᱹᱜᱤᱫ ᱫᱚ ᱜᱮᱫ ᱯᱟᱲᱟᱜᱼᱟ, ᱦᱳᱭ ᱛᱚ, ᱦᱩᱰᱤᱧ ᱦᱩᱰᱤᱧ᱾ ᱱᱟᱦᱟᱜ ᱜᱮᱫᱟᱹᱧ᱾ ᱤᱭᱟᱹ ᱫᱚ ᱟᱨ ᱱᱚᱣᱟ ᱞᱮᱴᱚ ᱞᱟᱹᱜᱤᱫ ᱫᱚ ᱱᱟᱦᱟᱜ ᱵᱷᱤᱱᱟᱹ ᱛᱮ ᱟᱨᱦᱚᱸ ᱜᱮᱫ ᱢᱮ᱾ ᱛᱚ ᱱᱚᱜᱼᱚ ᱱᱚᱝᱠᱟ ᱛᱟᱵᱚᱱ ᱥᱮᱛᱟᱜ ᱠᱷᱚᱱᱟᱜ ᱜᱮ ᱱᱟᱦᱟᱜ ᱡᱚᱢ ᱡᱮᱠᱷᱟ ᱜᱮ ᱪᱷᱩᱴᱟᱹᱣ ᱦᱩᱭᱩᱜ ᱠᱟᱱᱟ, ᱟᱨ ᱪᱤᱠᱟᱹᱭᱟᱢ? ᱥᱩᱯ ᱠᱚ ᱧᱩ ᱧᱚᱜ ᱞᱮᱠᱷᱟᱱ ᱨᱟᱵᱟᱝ ᱱᱚᱣᱟ ᱠᱷᱩᱜ ᱢᱟᱸᱫᱟ ᱠᱚ ᱠᱟᱹᱡ ᱪᱟᱵᱟᱜ ᱟᱠᱚ, ᱞᱟᱹᱭ ᱟᱠᱚ᱾ ᱪᱟᱵᱟ ᱧᱚᱜᱚᱜᱼᱟ᱾ ᱵᱤᱰᱟᱹᱣ ᱠᱟᱜ ᱟᱹᱧ᱾ ᱟᱨ ᱯᱩᱨᱟᱹ ᱪᱩᱞᱦᱟᱹ ᱠᱚᱢ ᱡᱩᱞ ᱴᱷᱤᱠ ᱟᱠᱟᱜᱼᱟ? ᱡᱩᱞ ᱟᱠᱟᱫ ᱟᱹᱧ᱾ ᱨᱮᱭᱟᱲ ᱠᱟᱱ ᱫᱚ, ᱱᱚᱛᱮ ᱜᱟᱥᱟᱣ ᱦᱚᱧ ᱜᱟᱥᱟᱣᱟ ᱟᱨ ᱱᱚᱛᱮ ᱥᱮᱠᱷᱟᱣ ᱦᱚᱧ ᱥᱮᱠᱷᱟᱣ ᱧᱚᱜᱚᱜᱼᱟ᱾ ᱟᱹᱰᱤ ᱠᱚᱲᱟ ᱨᱮᱭᱟᱲ ᱠᱟᱱᱟ ᱛᱟᱵᱚᱱ᱾ ᱥᱟᱞᱟᱥ ᱠᱟᱹᱢᱤ ᱵᱟᱹᱫᱽ ᱵᱟᱹᱭᱦᱟᱹᱲ ᱨᱮ ᱱᱚᱜᱼᱚ ᱱᱚᱝᱠᱟᱢ ᱚᱥᱩᱵᱤᱫᱷᱟᱜᱼᱟ᱾ ᱤᱧ ᱞᱟᱥᱴ ᱴᱟᱭᱤᱢ 2015 ᱨᱤᱧ ᱠᱟᱹᱢᱤ ᱞᱮᱫ ᱛᱟᱦᱮᱸᱫ ᱵᱟᱹᱫᱽ ᱨᱮ᱾ 2015 ᱠᱷᱚᱱ ᱢᱟᱲᱟᱝ ᱚᱱᱛᱮ ᱫᱚ ᱠᱚᱱᱴᱤᱱᱤᱭᱩᱧ ᱠᱟᱹᱢᱤ ᱠᱟᱱ ᱛᱟᱦᱮᱸᱫ᱾ ᱤᱱᱟᱹ ᱠᱷᱚᱱᱟᱜ ᱫᱚ ᱵᱨᱮᱠ ᱧᱚᱜ᱾ ᱚᱱᱟ ᱯᱚᱨᱮ ᱢᱟ ᱱᱚᱛᱮ ᱵᱟᱡᱟᱨ ᱥᱮᱫ ᱵᱚᱱ ᱦᱮᱡ ᱮᱱᱟ᱾ ᱮᱱᱠᱷᱟᱱ ᱵᱟᱡᱟᱨ ᱠᱟᱹᱢᱤ ᱤᱫᱤᱛᱮ ᱨᱮᱥᱴ ᱦᱩᱭᱮᱱᱟ᱾ ᱱᱤᱭᱟᱹ ᱫᱷᱟᱣ ᱵᱚᱱ ᱴᱨᱟᱭ ᱧᱚᱜ ᱠᱮᱜᱼᱟ, ᱤᱨᱤᱞ ᱠᱩᱲᱤ ᱛᱟᱦᱮᱸ ᱠᱟᱱᱛᱮ᱾ ᱤᱨᱤᱞ ᱠᱩᱲᱤ ᱡᱟᱦᱟᱸᱭ ᱜᱚᱲᱚ ᱧᱚᱜᱟᱜ ᱞᱤᱧᱟ, ᱵᱟᱝᱠᱷᱟᱱ ᱟᱢ ᱦᱚᱸ ᱫᱤᱯᱤᱞ ᱵᱷᱟᱜᱟᱣ ᱩᱛᱟᱹᱨ ᱠᱚᱜᱼᱟᱢ ᱦᱩᱱᱟᱹᱝ᱾ ᱟᱨ ᱪᱤᱠᱟᱹᱭᱟᱢ, ᱱᱤᱡᱮᱨᱟᱜ ᱢᱟ ᱠᱟᱹᱢᱤ ᱦᱩᱭᱩᱜ ᱜᱮᱭᱟ᱾ ᱩᱱᱤᱭᱟᱜ ᱚᱵᱚᱥᱛᱟ ᱦᱚᱸ ᱱᱚᱝᱠᱟᱭᱮᱱᱟ, ᱠᱷᱩᱜ ᱢᱟᱸᱫᱟ᱾ ᱦᱚᱲ ᱴᱷᱮᱱ ᱧᱮᱞ ᱚᱪᱚᱜ ᱞᱮᱠᱟ ᱵᱚᱱ ᱠᱟᱹᱢᱤ ᱧᱚᱜ ᱠᱮᱜᱼᱟ᱾ ᱧᱮᱞ ᱚᱪᱚᱜ ᱞᱮᱠᱟ ᱜᱮ ᱚᱱᱟ ᱫᱚ ᱦᱩᱭᱮᱱᱟ᱾ ᱪᱟᱵᱟ ᱫᱚᱞᱮ ᱪᱟᱵᱟ ᱠᱮᱜᱼᱟ᱾ ᱚᱠᱚᱭ ᱠᱚᱫᱚ ᱱᱟᱦᱟᱜ ᱚᱱᱟ ᱠᱚ ᱩᱭᱦᱟᱹᱨ ᱜᱮᱭᱟ ᱠᱚ, ᱧᱮᱞ ᱚᱪᱚᱜ ᱞᱮᱠᱟ ᱠᱚ ᱠᱟᱹᱢᱤ ᱠᱮᱜᱼᱟ ᱠᱚ᱾ ᱵᱷᱤᱰᱤᱭᱳ ᱜᱚᱫ ᱠᱮᱜᱼᱟ ᱠᱚ, ᱵᱷᱤᱰᱤᱭᱳ ᱜᱚᱫ ᱠᱮᱜᱼᱟ ᱠᱚ, ᱟᱲᱟᱜ ᱠᱮᱜᱼᱟ ᱠᱚ᱾ ᱵᱷᱤᱰᱤᱭᱳ ᱞᱟᱹᱜᱤᱫ ᱜᱮ᱾ ᱡᱮᱦᱮᱛᱩ ᱵᱞᱚᱜᱟᱨ ᱠᱟᱱᱟ ᱵᱚᱱ, ᱮᱱᱠᱷᱟᱱ ᱱᱟᱥᱮᱱᱟᱜ ᱵᱷᱤᱰᱤᱭᱳ ᱢᱟ ᱫᱚᱨᱠᱟᱨ ᱜᱮᱭᱟ᱾ ᱟᱫᱚ ᱚᱠᱚᱭ ᱚᱠᱟ ᱞᱮᱠᱟᱭ ᱩᱭᱦᱟᱹᱨᱟ, ᱩᱱᱤᱭᱟᱜ ᱩᱭᱦᱟᱹᱨ ᱢᱟ ᱵᱟᱵᱚᱱ ᱵᱚᱫᱚᱞ ᱫᱟᱲᱮᱭᱟᱜᱼᱟ᱾ ᱦᱳᱭ, ᱦᱳᱭ᱾ ᱡᱮᱦᱮᱛᱩ ᱵᱷᱤᱰᱤᱭᱳ ᱠᱚᱵᱚᱱ ᱵᱮᱱᱟᱣ ᱵᱟᱲᱟᱭᱟ, ᱮᱱᱠᱷᱟᱱ ᱵᱮᱱᱟᱣ ᱦᱩᱭᱮᱱ ᱜᱮᱭᱟ ᱟᱨ ᱥᱳᱥᱟᱞ ᱢᱤᱰᱤᱭᱟ ᱨᱮᱦᱚᱸ ᱟᱲᱟᱜ ᱦᱩᱭᱮᱱ ᱜᱮᱭᱟ᱾ ᱟᱨ ᱴᱟᱨᱜᱮᱴ ᱛᱟᱦᱮᱸ ᱠᱟᱱᱟ ᱛᱮᱦᱮᱧ ᱜᱟᱯᱟ ᱨᱮᱵᱚᱱ ᱪᱟᱵᱟᱭᱟ, ᱚᱱᱟ ᱦᱤᱥᱟᱹᱵ ᱛᱮ ᱡᱚᱛᱚ ᱦᱚᱲ ᱢᱮᱥᱟ ᱠᱟᱛᱮᱫ ᱠᱟᱹᱢᱤ ᱦᱩᱭᱮᱱᱟ, ᱪᱟᱵᱟ ᱠᱟᱫᱟ ᱵᱚᱱ᱾ ᱠᱷᱟᱹᱞᱤ ᱫᱟᱞ ᱜᱮ ᱱᱟᱦᱟᱜ ᱵᱟᱹᱠᱤ ᱛᱟᱦᱮᱸ ᱠᱟᱱᱟ᱾ ᱟᱨᱦᱚᱸ ᱥᱚᱠᱚᱨ ᱠᱟᱸᱫᱟ ᱠᱚᱢ ᱛᱤᱠᱤ ᱟᱠᱟᱫᱼᱟ? ᱦᱳᱭ᱾ ᱵᱟᱵᱟ ᱨᱮ᱾ ᱱᱚᱜᱼᱚᱭ᱾ ᱢᱟᱱᱮ, ᱥᱚᱠᱚᱨ ᱠᱟᱸᱫᱟ ᱱᱚᱣᱟ ᱫᱚ ᱟᱞᱮ ᱫᱚᱞᱮ ᱢᱮᱱᱟ, ᱚᱠᱟ ᱥᱮᱫ ᱪᱮᱫ ᱠᱚᱠᱚ ᱢᱮᱱᱟ ᱛᱟᱵᱚᱱ᱾ ᱟᱨ ᱱᱚᱛᱮ ᱵᱟᱡᱟᱨ ᱥᱮᱫ ᱫᱚ ᱢᱤᱴᱷᱟ ᱟᱹᱲᱩ ᱠᱚ ᱢᱮᱱᱮᱜᱼᱟ, ᱢᱟᱱᱮ ᱦᱮᱲᱮᱢ ᱟᱹᱞᱩ᱾ ᱢᱤᱴᱷᱟ ᱟᱹᱲᱩ᱾ ᱢᱤᱴᱷᱟ ᱟᱹᱲᱩ ᱦᱚᱸᱠᱚ ᱢᱮᱱᱟ, ᱟᱨ ᱠᱷᱚᱢᱵᱚ ᱟᱹᱲᱩ ᱠᱚ ᱪᱮᱫ ᱠᱚᱪᱚᱝ ᱠᱚ ᱢᱮᱱᱟ᱾ ᱟᱨ ᱱᱚᱜᱼᱚᱭ ᱱᱚᱝᱠᱟ ᱛᱟᱵᱚᱱ᱾ ᱟᱨ ᱱᱟᱛᱮ ᱨᱮᱫᱚ ᱢᱟᱰᱤᱭᱟ ᱤᱭᱟᱹ, ᱱᱚᱣᱟ ᱫᱚ ᱡᱟᱱᱦᱮ ᱠᱟᱱᱟ ᱛᱟᱵᱚᱱ᱾ ᱱᱚᱰᱮ ᱱᱚᱣᱟ ᱡᱟᱱᱦᱮ ᱨᱮ ᱦᱩᱰᱤᱧ ᱦᱩᱰᱤᱧ ᱚᱱᱟ ᱤᱭᱟᱹ ᱫᱷᱤᱨᱤ ᱢᱮᱱᱟᱜᱼᱟ, ᱞᱟᱴᱷᱮ ᱫᱷᱤᱨᱤ, ᱵᱟᱭ ᱴᱷᱤᱠᱟᱹᱜ ᱠᱟᱱᱟ᱾ ᱢᱟᱱᱮ ᱵᱟᱨᱟᱵᱟᱨᱤ ᱛᱮ ᱢᱮᱱᱟᱜᱼᱟ᱾ ᱟᱫᱚ ᱱᱚᱣᱟ ᱦᱩᱱᱟᱹᱝ ᱦᱚᱞᱚᱝ ᱞᱮᱠᱟ ᱜᱩᱸᱰᱟᱹ ᱠᱟᱛᱮᱫ ᱚᱱᱟ ᱥᱩᱯ ᱨᱮᱵᱚᱱ ᱞᱟᱜᱟᱣᱟ᱾ ᱚᱱᱟ ᱦᱩᱱᱟᱹᱝ ᱴᱟᱨᱜᱮᱴᱚᱜ ᱠᱟᱱᱟ᱾ ᱫᱚ ᱱᱚᱣᱟ ᱥᱟᱞᱟ ᱟᱹᱰᱤ ᱜᱷᱟᱹᱲᱤᱡ ᱯᱟᱲᱟᱜ ᱠᱟᱱᱟ᱾ ᱯᱩᱨᱟᱹ ᱪᱚᱥᱢᱟ ᱠᱚ ᱦᱚᱨᱚᱜ ᱟᱛᱮ ᱯᱩᱨᱟᱹ ᱫᱩᱨᱩᱥ ᱟᱛᱮᱢ ᱥᱟᱞᱟᱭᱟ᱾ ᱵᱟᱭ ᱧᱮᱞ ᱧᱟᱢᱚᱜ ᱠᱟᱱ ᱫᱚ, ᱱᱚᱣᱟ ᱨᱤᱧ ᱵᱟᱪᱷᱟᱣ ᱵᱟᱲᱟ ᱠᱟᱜ, ᱱᱚᱣᱟ ᱨᱮ ᱵᱟᱭ ᱧᱮᱞ ᱧᱟᱢᱚᱜ ᱠᱟᱱᱟ᱾ ᱛᱷᱟᱹᱨᱤ ᱪᱮᱛᱟᱱ ᱨᱮ ᱱᱚᱝᱠᱟ ᱠᱟᱛᱮ ᱱᱚᱰᱮ ᱵᱟᱭ ᱧᱮᱞ ᱧᱟᱢᱚᱜ ᱠᱟᱱᱟ᱾ ᱱᱚᱣᱟ ᱯᱩᱸᱰᱟᱜ ᱨᱮ ᱢᱮᱱᱛᱮ ᱧᱮᱞ ᱧᱟᱢᱚᱜ ᱠᱟᱱᱟ, ᱡᱷᱟᱞᱠᱟᱜ ᱠᱟᱱᱟ᱾ ᱩᱱᱟᱹᱜ ᱦᱩᱰᱤᱧ ᱦᱩᱰᱤᱧ ᱫᱷᱤᱨᱤ᱾ ᱵᱮᱥ ᱞᱮᱠᱟ ᱥᱟᱞᱟᱭ ᱢᱮ ᱛᱟᱵᱚᱱ᱾ ᱢᱤᱫ ᱫᱷᱟᱣ ᱦᱟᱴ ᱨᱤᱧ ᱢᱮᱛᱟ ᱠᱚ ᱠᱟᱱᱟ, ᱢᱟᱰᱤᱭᱟ ᱨᱮᱢᱟ ᱩᱱᱟᱹᱜ ᱫᱷᱤᱨᱤ ᱛᱟᱦᱮᱱ ᱠᱟᱱ ᱫᱚ᱾ ᱟᱫᱚ ᱩᱱᱠᱩ ᱠᱚ ᱢᱤᱛᱟᱹᱧ ᱠᱟᱱᱟ, "ᱱᱟᱜᱼᱟᱭ ᱥᱮ ᱤᱫᱤ ᱵᱤᱰᱟᱹᱣ ᱢᱮ ᱦᱟᱸᱜ ᱠᱚ ᱢᱮᱱᱮᱫᱼᱟ, ᱢᱮᱱᱟᱜᱼᱟ ᱪᱮ ᱢᱮᱱᱟᱜᱼᱟ, ᱱᱚᱣᱟ ᱞᱮ ᱯᱟᱹᱞᱤᱥᱮᱜᱼᱟ᱾" ᱪᱮᱫ ᱞᱮᱠᱟ ᱠᱚ ᱯᱟᱹᱞᱤᱥᱟ? ᱚᱠᱟ ᱞᱮᱠᱟ ᱪᱚ᱾ ᱠᱟᱹᱧ ᱠᱟᱱᱟ ᱠᱚ, "ᱯᱟᱹᱞᱤᱥᱮᱜᱼᱟ ᱞᱮ, ᱤᱫᱤ ᱵᱤᱰᱟᱹᱣ ᱢᱮ ᱥᱮ᱾" ᱟᱫᱚ ᱚᱸᱰᱮ ᱞᱮ ᱧᱮᱞ ᱠᱮᱜᱼᱟ, ᱱᱚᱝᱠᱟ ᱫᱷᱤᱨᱤ ᱫᱚ ᱵᱟᱹᱱᱩᱜᱼᱟ᱾ ᱱᱚᱣᱟ ᱫᱚ ᱥᱚᱨᱠᱟᱨᱮ ᱮᱢ ᱟᱠᱟᱫ ᱵᱚᱱ ᱫᱚ᱾ ᱥᱚᱨᱠᱟᱨ ᱢᱟᱰᱤᱭᱟ ᱱᱚᱣᱟ ᱫᱚ᱾ ᱫᱷᱤᱨᱤ ᱠᱚᱭ ᱢᱮᱥᱟ ᱟᱠᱟᱫᱼᱟᱭ᱾ ᱳᱡᱚᱱᱮ ᱰᱷᱮᱨ ᱠᱟᱫᱟ᱾ ᱟᱨ ᱱᱚᱜᱼᱚᱭ ᱱᱚᱝᱠᱟ ᱛᱟᱵᱚᱱ ᱨᱩᱢ ᱨᱮᱱᱟᱜ ᱚᱵᱚᱥᱛᱷᱟ ᱦᱚᱸ ᱱᱚᱣᱟ ᱨᱟᱵᱟᱝ ᱛᱮ ᱯᱩᱪᱷᱟᱹ ᱯᱩᱪᱷᱤ ᱦᱚᱸ ᱵᱟᱢ ᱯᱩᱪᱷᱟᱹ ᱯᱩᱪᱷᱤᱭᱮᱜᱼᱟ᱾ ᱨᱩᱢ ᱠᱚ᱾ ᱛᱮᱦᱮᱧ ᱫᱚ ᱟᱹᱣᱨᱤᱧ ᱯᱩᱪᱷᱟᱹᱣᱟ᱾ ᱟᱹᱰᱤ ᱡᱳᱨ ᱨᱮᱭᱟᱲ ᱠᱟᱱ ᱫᱚ᱾ ᱟᱨ ᱱᱚᱣᱟ ᱢᱟᱨᱵᱚᱞ ᱤᱭᱟᱹ ᱪᱮᱛᱟᱱ, ᱱᱚᱣᱟ ᱯᱞᱮᱴ ᱪᱮᱛᱟᱱ ᱨᱮ ᱛᱟᱲᱟᱢ ᱛᱟᱹᱦᱩᱸ ᱤᱭᱟᱹ ᱵᱩᱡᱷᱟᱹᱜ ᱠᱟᱱᱟ, ᱢᱟᱱᱮ᱾ ᱵᱟᱠᱷᱟᱱ ᱩᱱᱫᱤᱱ ᱫᱚ ᱛᱟᱦᱮᱱᱚᱜ ᱨᱩᱢ ᱢᱟᱲᱟᱝ ᱯᱩᱪᱷᱟᱹᱭᱟ, ᱛᱟᱨᱯᱚᱨᱮ ᱡᱟᱦᱟᱱᱟᱜ ᱦᱳᱭ ᱠᱤᱪᱮᱱ ᱥᱮᱱᱟᱜ ᱠᱟᱹᱢᱤ ᱧᱮᱞ ᱛᱟᱦᱮᱸᱫ᱾ ᱚᱱᱟ ᱨᱮᱭᱟᱲ ᱠᱟᱱᱟ ᱥᱮ, ᱛᱚ ᱨᱮᱭᱟᱲ ᱨᱮᱭᱟᱲ ᱟᱹᱰᱤ ᱛᱟᱹᱦᱩ ᱟᱨ ᱴᱷᱟᱱᱰᱟ ᱠᱟᱹᱴᱤᱡ, ᱱᱚᱣᱟ ᱴᱷᱟᱱᱰᱟ ᱠᱚᱫᱚᱧ ᱪᱟᱵᱟ ᱧᱚᱜ ᱞᱮᱱ ᱜᱮ, ᱟᱫᱚ ᱱᱟᱦᱟᱜ ᱢᱟᱲᱟᱝ ᱞᱮᱠᱟ ᱜᱮ ᱨᱩᱢ ᱢᱟᱲᱟᱝ ᱤᱧ ᱥᱟᱯᱷᱟᱭᱟ ᱱᱟᱦᱟᱜ᱾ ᱱᱚᱜᱼᱚᱭ ᱱᱚᱝᱠᱟ ᱛᱟᱵᱚᱱ ᱱᱚᱣᱟ ᱨᱟᱵᱟᱝ ᱱᱟᱦᱟᱜ ᱵᱚᱲᱫᱤᱱ ᱠᱷᱚᱱ ᱯᱟᱞᱮᱱᱚᱜ ᱠᱚᱢᱚᱜᱼᱟ ᱪᱮ ᱵᱟᱭ ᱠᱚᱢᱚᱜᱼᱟ, ᱵᱟᱵᱚᱱ ᱢᱮᱱ ᱫᱟᱲᱮᱭᱟᱜ ᱠᱟᱱᱟ᱾ ᱟᱨ ᱪᱮᱫ ᱠᱚᱢ ᱞᱟᱹᱭ ᱧᱚᱜᱟ? ᱟᱨ ᱳᱭ ᱟᱹᱞᱤᱧ ᱤᱥᱤᱱ ᱠᱷᱟᱡ ᱛᱟᱥᱮ ᱧᱚᱜ ᱠᱟᱜᱼᱟ ᱠᱟᱹᱴᱤᱡ, ᱵᱟᱠᱷᱟᱱ ᱛᱤᱧ ᱵᱟᱭ ᱜᱩᱸᱰᱟᱹᱜᱼᱟ᱾ ᱚᱱᱟ ᱫᱚ ᱦᱚᱞᱚᱝ ᱮ ᱤᱭᱟᱹᱭ ᱞᱟᱹᱜᱤᱫ ᱱᱟᱦᱟᱜ, ᱞᱮᱴᱚ ᱵᱟᱠᱷᱨᱟ᱾ ᱪᱮᱛᱟᱱᱤᱧ ᱤᱫᱤ ᱦᱚᱴᱚ ᱠᱟᱜᱼᱟ, ᱱᱚᱰᱮ ᱜᱮ ᱯᱷᱮᱱ ᱨᱤᱧ ᱛᱟᱥᱮ ᱠᱟᱜᱼᱟ᱾ ᱞᱮᱴᱚ ᱵᱟᱠᱷᱨᱟ ᱱᱚᱣᱟ ᱫᱚ ᱤᱭᱟᱹᱜᱼᱟ᱾ ᱟᱹᱰᱤ ᱰᱷᱮᱨ ᱮᱱᱟ᱾ ᱯᱤᱴᱷᱟᱹ ᱵᱟᱲᱟᱭ ᱱᱚᱜᱼᱚ ᱱᱚᱣᱟ ᱫᱚ 30 ᱴᱟᱠᱟ ᱨᱮᱱᱟᱝ ᱥᱤᱢ ᱠᱟᱴᱟ, 80 ᱴᱟᱠᱟ ᱠᱤᱞᱳ ᱛᱟᱵᱚᱱ ᱱᱚᱛᱮ ᱫᱚ᱾ ᱟᱵᱚ ᱥᱮᱫ ᱫᱚ ᱚᱠᱟ ᱞᱮᱠᱟ ᱨᱮᱴ, ᱚᱱᱟ ᱵᱟᱹᱧ ᱵᱟᱲᱟᱭᱟ᱾ 80 ᱴᱟᱠᱟ ᱨᱮ 1 ᱠᱤᱞᱳ᱾ ᱱᱚᱜᱼᱚ ᱱᱚᱝᱠᱟ᱾ ᱟᱨ ᱱᱚᱛᱮ ᱨᱮ ᱢᱮᱱᱟᱭᱟ ᱠᱟᱲᱤᱫᱟᱥ ᱢᱩᱨᱢᱩ᱾ ᱠᱟᱲᱤ ᱵᱟᱹᱵᱩ, ᱪᱮᱫ ᱞᱮᱠᱟ ᱯᱩᱨᱟᱹᱢ ᱚᱞᱚᱜ ᱠᱟᱱᱟ? ᱦᱮᱸ? ᱛᱚ ᱠᱚᱭᱚᱜ ᱧᱚᱜ ᱢᱮ᱾ ᱱᱤᱭᱟᱹ ᱫᱷᱟᱣ ᱯᱟᱥᱟ ᱪᱮ ᱵᱟᱝᱟ? ᱪᱮᱫ ᱞᱮᱠᱟᱢ ᱵᱩᱡᱷᱟᱹᱣᱟ? ᱯᱟᱥ ᱞᱮᱠᱟᱢ ᱵᱩᱡᱷᱟᱹᱣᱟ? ᱦᱮᱸ? ᱵᱟᱝᱠᱷᱟᱱ ᱪᱷᱤᱨᱠᱤᱬᱤᱡ ᱤᱫᱤ ᱠᱟᱛᱮ ᱤᱧ ᱪᱟᱞᱟᱜᱼᱟ, ᱥᱤᱫᱷᱟᱹ ᱤᱧ ᱠᱟᱨᱱᱟᱢᱟᱧ ᱞᱟᱹᱭᱟᱢ ᱠᱟᱱᱟ᱾ ᱚᱠᱟᱢ ᱯᱟᱲᱦᱟᱜᱼᱟ? ᱯᱷᱤᱡᱤᱠᱥ ᱫᱚ ᱚᱠᱟ? ᱛᱤᱱᱟᱹᱜ ᱢᱩᱠᱷᱚᱥᱛᱚ ᱠᱮᱫ ᱠᱚᱣᱟ? 3 ᱱᱚᱢᱵᱚᱨ ᱢᱩᱠᱷᱚᱥᱛᱚ ᱠᱮᱫᱟᱢ? ᱟᱨ 4 ᱱᱚᱢᱵᱚᱨ? ᱯᱚᱨᱤᱠᱠᱷᱟ ᱢᱤᱭᱟᱹᱧ ᱱᱟᱦᱟᱜ 15 ᱛᱟᱹᱨᱤᱠᱷ ᱠᱷᱚᱱ᱾ ᱡᱚᱛᱚ ᱫᱤᱱ ᱞᱚᱝ ᱠᱚᱥᱪᱮᱱ ᱢᱤᱢᱤᱫᱴᱟᱝ ᱤᱧ ᱚᱞ ᱦᱚᱪᱚ ᱢᱮᱭᱟ, ᱵᱟᱝ ᱧᱮᱞ ᱠᱟᱛᱮᱱ᱾ ᱱᱩᱠᱩ ᱱᱚᱰᱮ ᱠᱷᱚᱱ ᱢᱩᱠᱷᱚᱥᱛᱚ ᱦᱩᱭ ᱠᱟᱛᱮᱱ ᱯᱨᱤᱡᱤᱢ ᱢᱤᱫ ᱫᱷᱟᱣ ᱢᱩᱠᱷᱚᱥᱛᱚᱭ ᱢᱮ, ᱯᱨᱤᱡᱤᱢ, ᱚᱯᱴᱤᱠᱥ ᱤᱭᱩᱱᱤᱴ, ᱦᱳᱭ ᱪᱮ? ᱚᱯᱴᱤᱠᱥ ᱨᱮᱱᱟᱜ ᱤᱭᱟᱹ ᱢᱮ, ᱟᱨ ᱞᱚᱝ ᱠᱚᱥᱪᱮᱱ ᱫᱚ ᱤᱱᱟᱹᱜ ᱜᱮ ᱤᱭᱟᱹ ᱠᱚ, ᱡᱟᱦᱟᱸ ᱛᱤᱱᱟᱹᱜ ᱢᱩᱠᱷᱚᱥᱛᱚ ᱠᱮᱫ ᱠᱚᱣᱟ, ᱢᱩᱠᱷᱚᱥᱛᱚ ᱠᱮᱫ ᱠᱚᱣᱟ᱾ ᱡᱟᱦᱟᱸ ᱜᱮ ᱠᱚᱥᱪᱮᱱ ᱦᱤᱡᱩᱜᱼᱟ, ᱟᱢ ᱚᱞ ᱢᱮ, ᱥᱟᱫᱟ ᱟᱞᱚᱢ ᱵᱟᱹᱜᱤᱭᱟ, ᱯᱩᱨᱟᱹ ᱚᱞ ᱨᱮ ᱛᱟᱦᱮᱱ ᱢᱮ᱾ ᱴᱷᱤᱠ ᱜᱮᱭᱟ, ᱚᱞ ᱢᱮ, ᱚᱞ ᱢᱮ᱾ ᱠᱟᱲᱤᱫᱟᱥ ᱢᱩᱨᱢᱩ ᱚᱞᱚᱜ ᱠᱟᱱᱟᱭ ᱛᱟᱵᱚᱱ, ᱚᱞᱚᱜ ᱠᱷᱟᱹᱛᱤᱨ ᱦᱮᱡ ᱟᱠᱟᱱᱟ ᱥᱚᱲᱟ ᱯᱤᱞᱟ᱾ ᱟᱨ ᱛᱮᱦᱮᱧ ᱫᱚ ᱱᱟᱦᱟᱜ ᱛᱟᱵᱚᱱᱮ ᱥᱤᱛᱩᱝ ᱟᱠᱟᱜᱼᱟ, ᱱᱚᱜᱼᱚᱭ ᱱᱚᱝᱠᱟ ᱥᱤᱛᱩᱝ ᱧᱚᱜ ᱟᱠᱟᱜᱼᱟ ᱛᱮᱦᱮᱧ ᱫᱚ᱾ ᱥᱤᱛᱩᱝ ᱟᱠᱟᱫ ᱨᱮᱦᱚᱸ ᱥᱤᱛᱩᱝ ᱫᱤᱱ ᱞᱮᱠᱟ ᱥᱤᱛᱩᱝ ᱫᱚ ᱵᱟᱭ ᱵᱩᱡᱷᱟᱹᱜ ᱠᱟᱱᱟ᱾ ᱨᱟᱵᱟᱝ ᱫᱷᱟᱨᱟ ᱠᱟᱱᱟ, ᱮᱱᱛᱮ ᱨᱮᱦᱚᱸ ᱟᱵᱚ ᱟᱹᱛᱩ ᱫᱤᱥᱚᱢ ᱥᱮᱫ ᱠᱷᱚᱱ ᱫᱚ ᱠᱟᱹᱡ ᱠᱚᱢ ᱜᱮᱭᱟ ᱨᱟᱵᱟᱝ᱾ ᱟᱵᱚ ᱥᱮᱫ ᱡᱟᱦᱟᱸ ᱞᱮᱠᱟ ᱟᱹᱛᱩ ᱫᱤᱥᱚᱢ ᱥᱮᱫ ᱨᱟᱵᱟᱝ ᱠᱟᱱᱟ, ᱚᱱᱠᱟ ᱫᱚ ᱵᱟᱭ ᱨᱟᱵᱟᱝ ᱠᱟᱱᱟ᱾ ᱮᱱᱛᱮ ᱨᱮᱦᱚᱸ ᱨᱟᱵᱟᱝ ᱠᱟᱱ ᱜᱮᱭᱟ, ᱡᱟᱦᱟᱸ ᱥᱤᱛᱩᱝ ᱫᱤᱱ ᱞᱮᱠᱟ ᱫᱚ ᱵᱟᱭ ᱥᱤᱛᱩᱝ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱤᱱᱟᱹᱜ ᱫᱷᱟᱨᱟ ᱜᱮ, ᱱᱚᱰᱮ ᱜᱮ ᱱᱟᱦᱟᱜ ᱞᱤᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱵᱤᱫᱟᱹᱭ ᱡᱚᱦᱟᱨ᱾